ᱥᱟᱱᱛᱟᱞᱤ ᱥᱟᱶᱦᱮᱫ ᱯᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ, ᱛᱚ ᱛᱮᱦᱮᱧ ᱫᱚ ᱱᱚᱝᱠᱟᱱ ᱢᱤᱫᱴᱟᱝ ᱚᱱᱚᱬᱦᱮ ᱠᱟᱱᱟ, ᱡᱟᱦᱟᱸ ᱫᱚ ᱫᱟᱨᱟᱭ ᱠᱟᱱ ᱜᱟᱯᱟ ᱢᱮᱭᱟᱝ ᱦᱩᱞ ᱢᱟᱦᱟ ᱢᱟᱱᱟᱣ ᱤᱫᱤ ᱠᱟᱛᱮᱫ ᱢᱤᱫᱴᱟᱝ ᱧᱩᱛᱩᱢᱟᱱ ᱚᱱᱚᱬᱦᱮ ᱦᱩᱞ ᱨᱮ᱾ ᱱᱚᱣᱟ ᱚᱱᱚᱬᱦᱮ ᱫᱚ ᱚᱞ ᱟᱠᱟᱫᱟᱭ ᱨᱟᱫᱷᱟ ᱯᱨᱚᱥᱟᱫᱽ ᱠᱤᱥᱠᱩ ᱜᱚᱢᱠᱮ᱾ ᱛᱚ ᱱᱚᱣᱟ ᱦᱩᱞ ᱵᱟᱠᱷᱨᱟᱛᱮ ᱱᱚᱣᱟ ᱚᱱᱚᱬᱦᱮ ᱫᱚ ᱥᱟᱨᱚᱫᱟ ᱯᱨᱚᱥᱟᱫᱽ ᱠᱤᱥᱠᱩ ᱜᱚᱢᱠᱮ ᱚᱞ ᱟᱠᱟᱫᱟᱭ᱾ ᱥᱮᱫᱟᱭ ᱚᱠᱛᱮ ᱡᱟᱦᱟᱸ ᱥᱟᱱᱛᱟᱲ ᱦᱩᱞ ᱦᱩᱭ ᱞᱮᱱᱟ, ᱚᱱᱟ ᱨᱮᱱᱟᱜ ᱵᱤᱵᱚᱨᱚᱱ ᱥᱮ ᱵᱤᱨᱛᱟᱱᱛᱚ ᱵᱚᱱ ᱱᱚᱣᱟ ᱚᱱᱚᱬᱦᱮ ᱛᱟᱞᱟ ᱛᱮᱵᱚᱱ ᱵᱟᱰᱟᱭ ᱫᱟᱲᱮᱭᱟᱜᱼᱟ᱾ ᱛᱚ ᱱᱚᱣᱟ ᱚᱱᱚᱬᱦᱮ ᱵᱚᱱ ᱯᱟᱲᱦᱟᱣ ᱞᱟᱹᱜᱤᱫ, ᱪᱚᱞᱚ ᱛᱟᱦᱚᱞᱮ᱾ ᱱᱚᱰᱮ ᱯᱳᱭᱞᱳ ᱛᱷᱟᱨ ᱨᱮ ᱪᱮᱫ ᱞᱟᱹᱭᱫᱟᱭ ᱡᱮ ᱥᱟᱹᱨᱫᱤᱭᱮᱱᱟ ᱥᱟᱦᱮᱵ ᱛᱩᱞᱩᱡ ᱛᱟᱯᱟᱢ ᱛᱩᱯᱩᱫ, ᱟᱨᱦᱚᱸ ᱱᱚᱛᱮ ᱥᱟᱹᱨᱫᱤᱭᱮᱱᱟ ᱡᱟᱨᱜᱮ ᱡᱟᱹᱯᱩᱫ᱾ ᱥᱟᱦᱮᱵ ᱠᱚᱠᱚ ᱟᱛᱟᱨ ᱟᱫᱟ ᱡᱚᱛᱚ ᱚᱲᱟᱜ, ᱚᱱᱟ ᱛᱮᱲᱚᱝ ᱟᱥᱨᱟ ᱵᱟᱹᱱᱩᱜ ᱡᱷᱚᱛᱚ ᱦᱚᱲᱟᱜ᱾ ᱮᱨᱟ ᱩᱨᱩ ᱜᱤᱫᱟᱹᱨ ᱯᱤᱫᱟᱹᱨ ᱢᱤᱦᱩ ᱢᱮᱨᱚᱢ, ᱥᱚᱸᱜᱮ ᱠᱟᱛᱮᱫ ᱜᱩᱸᱜᱩᱫ ᱠᱟᱛᱮᱫ ᱡᱟᱹᱛᱤ ᱫᱷᱚᱨᱚᱢ᱾ ᱟᱥᱨᱟ ᱠᱟᱛᱮᱫ ᱵᱩᱨᱩ ᱞᱚᱫᱟᱢ ᱵᱤᱨ ᱢᱟ ᱜᱟᱡᱟᱲ, ᱵᱚᱞᱚ ᱦᱩᱭᱮᱱ ᱵᱮᱵᱟᱠ ᱟᱵᱚ ᱨᱮᱸᱜᱮᱡ ᱱᱟᱪᱟᱨ᱾ ᱟᱹᱭᱩᱨ ᱨᱮᱫᱚ ᱦᱮᱱᱟᱜ ᱠᱤᱱᱟ ᱠᱟᱹᱱᱩ ᱥᱤᱫᱩ, ᱥᱩᱛᱩᱜ ᱨᱮᱫᱚ ᱦᱮᱱᱟᱜ ᱠᱤᱱᱟ ᱵᱷᱟᱭᱨᱳ ᱪᱟᱸᱫᱩ᱾ ᱪᱮᱛᱟᱱ ᱛᱮᱜᱮ, ᱫᱟᱬᱟᱱ ᱛᱮᱜᱮ ᱦᱮᱱᱟᱜ ᱵᱚᱱᱟ ᱥᱚᱯᱚᱜ ᱨᱚᱵᱚᱜ, ᱥᱚᱯᱚᱜ ᱨᱚᱰᱚᱜ, ᱧᱟᱯᱟᱢ ᱠᱟᱱᱟ ᱩᱥᱩᱞ ᱵᱩᱨᱩ ᱜᱟᱰᱟ ᱥᱚᱰᱚᱜ᱾ ᱱᱮ ᱜᱷᱟᱹᱲᱤᱡ ᱫᱚ ᱛᱟᱹᱨᱩᱵ ᱵᱟᱱᱟ ᱵᱚᱛᱚᱨ ᱵᱟᱝᱟ, ᱵᱚᱛᱚᱨ ᱠᱟᱛᱮᱫ ᱵᱷᱟᱜᱮ ᱴᱷᱟᱶ ᱫᱚ ᱚᱠᱟᱨᱮᱢ ᱧᱟᱢᱟ? ᱡᱚᱢ ᱠᱟᱛᱮᱫ ᱵᱩᱨᱩ ᱨᱮᱭᱟᱜ ᱟᱲᱟᱜ ᱥᱟᱠᱟᱢ, ᱵᱮᱱᱟᱣ ᱟᱵᱚᱱ ᱱᱟᱪᱟᱨ ᱦᱚᱲᱟᱜ ᱱᱚᱣᱟ ᱱᱟᱜᱟᱢ᱾ ᱵᱟᱝ ᱡᱩᱞᱩᱜᱼᱟ ᱥᱮᱸᱜᱮᱞ ᱥᱚᱠᱚᱞ ᱥᱚᱵᱚᱨ ᱥᱚᱵᱚᱨ, ᱟᱵᱚ ᱦᱚᱸ ᱵᱚᱱ ᱛᱟᱦᱮᱸ ᱜᱚᱫᱚᱜ ᱚᱡᱚᱨ ᱡᱚᱵᱚᱨ᱾ ᱩᱛᱛᱚᱨ ᱠᱷᱚᱱ ᱜᱮ ᱫᱟᱜ ᱜᱚᱫ ᱨᱮ ᱫᱟᱹᱠᱷᱤᱱ ᱥᱮᱱᱟᱜ ᱫᱟᱨᱮ ᱨᱮᱵᱚᱱ ᱫᱟᱱᱟᱝ ᱞᱮᱸᱜᱟ ᱰᱷᱚᱸᱰᱟᱨ ᱟᱱᱟᱜ᱾ ᱨᱟᱵᱟᱝ ᱛᱮᱵᱚᱱ ᱛᱷᱟᱨ ᱛᱷᱟᱨᱟᱜ, ᱴᱩᱠᱩᱨ ᱴᱩᱠᱩᱨ ᱟᱡ ᱠᱟᱛᱷᱟᱭ ᱧᱟᱢ ᱟᱠᱟᱫ ᱵᱚᱱ ᱡᱚᱛᱚᱨ ᱧᱩᱠᱩᱨ᱾ ᱨᱮᱸᱜᱮᱡ ᱡᱚᱠᱷᱟᱱ ᱨᱮᱸᱜᱮᱡ ᱵᱚᱱᱟ ᱟᱴᱟᱯ ᱡᱟᱲᱟᱯ, ᱱᱚᱝᱠᱟ ᱡᱚᱠᱷᱟᱱ ᱨᱟᱡᱽ ᱠᱚᱠᱚ ᱠᱟᱲᱟᱯ ᱠᱟᱲᱟᱯ᱾ ᱚᱠᱛᱚ ᱵᱟᱹᱱᱩᱜ, ᱟᱹᱛ ᱦᱚᱸ ᱵᱟᱹᱱᱩᱜ ᱟᱸᱜᱚᱪ ᱨᱮᱭᱟᱜ, ᱫᱤᱥᱚᱢ ᱛᱟᱵᱚᱱ ᱮᱦᱚᱵ ᱟᱠᱟᱱ ᱦᱩᱛᱤ ᱪᱟᱭᱟᱜ, ᱦᱩᱛᱤ ᱪᱟᱭᱟᱜ᱾ ᱨᱮᱸᱜᱮᱡ ᱡᱚᱠᱷᱟᱱ ᱨᱮᱸᱜᱮᱡ ᱵᱚᱱᱟ ᱟᱴᱟᱯ ᱴᱟᱲᱟᱯ, ᱱᱚᱝᱠᱟ ᱡᱚᱠᱷᱟᱱ ᱨᱟᱡᱚᱜ ᱠᱚᱫᱚ ᱠᱟᱲᱟᱯ ᱠᱟᱲᱟᱯ᱾ ᱚᱠᱛᱚ ᱵᱟᱹᱱᱩᱜ, ᱚᱠᱛᱚ ᱦᱚᱸ ᱵᱟᱹᱱᱩᱜ ᱟᱸᱜᱚᱪ ᱨᱮᱭᱟᱜ, ᱫᱤᱥᱚᱢ ᱛᱟᱵᱚᱱ ᱮᱦᱚᱵ ᱟᱠᱟᱱ ᱦᱩᱛᱤ ᱪᱟᱭᱟᱜ᱾ ᱱᱚᱝᱠᱟ ᱨᱮᱫᱚ ᱚᱠᱚᱭ ᱛᱟᱦᱮᱱ ᱫᱩᱲᱩᱵ ᱦᱟᱯᱮ, ᱚᱠᱚᱭ ᱢᱮᱱᱟᱭ ᱱᱚᱝᱠᱟ ᱨᱮᱫᱚ ᱦᱟᱯᱮ ᱪᱟᱯᱮ᱾ ᱟᱹᱫᱤᱵᱟᱹᱥᱤ ᱦᱚᱯᱚᱱ ᱡᱷᱚᱛᱚ ᱢᱤᱫᱚᱜ ᱨᱮᱭᱟᱜ ᱚᱠᱛᱚ ᱱᱤᱛᱚᱜ ᱥᱮᱴᱮᱨ ᱟᱠᱟᱱ ᱚᱠᱚ ᱵᱟᱲᱟᱜ᱾ ᱞᱚᱞᱚ ᱟᱠᱟᱱ ᱦᱚᱲᱢᱚ ᱢᱟᱭᱟᱢ, ᱵᱚᱦᱚᱜ ᱢᱟᱭᱟᱢ, ᱰᱷᱚᱲ ᱵᱤᱧ ᱦᱚᱸ ᱛᱮᱦᱮᱧ ᱫᱚᱠᱚ ᱦᱚᱭᱮᱱ ᱟᱭᱟᱝ᱾ ᱵᱟᱝ ᱫᱚ ᱥᱟᱦᱟᱣ ᱨᱤᱰᱚᱡ ᱨᱚᱰᱚᱡ ᱢᱟᱦᱟᱡᱚᱱᱟᱜ, ᱥᱟᱦᱟᱣ ᱨᱮᱵᱚᱱ ᱛᱟᱦᱮᱱ ᱞᱟᱹᱜᱤᱫ ᱠᱤᱥᱟᱹᱲ ᱠᱷᱚᱱᱟᱜ᱾ ᱵᱟᱝ ᱫᱚ ᱧᱟᱢᱟᱜ ᱨᱟᱡᱚᱜ ᱫᱩᱞᱟᱹᱲ ᱨᱮᱸᱜᱮᱡ ᱱᱟᱪᱟᱨ, ᱩᱱᱤ ᱨᱟᱡᱽ ᱫᱚ ᱪᱮᱫᱟᱜ ᱢᱟᱱᱚᱛ, ᱪᱮᱫᱟᱜ ᱜᱚᱪᱟᱨ? ᱥᱚᱞᱚᱝ ᱞᱚᱴᱚᱢ ᱚᱪᱚᱭᱮᱱᱟᱢ ᱡᱟᱹᱛᱤ ᱫᱷᱚᱨᱚᱢ, ᱪᱟᱵᱟᱭᱮᱱᱟᱢ ᱱᱟᱪᱟᱨ ᱠᱚᱣᱟᱜ ᱡᱷᱚᱛᱚ ᱵᱷᱚᱨᱚᱢ᱾ ᱵᱟᱝ ᱫᱚ ᱪᱟᱞᱟᱜ ᱡᱟᱦᱟᱱ ᱠᱟᱛᱷᱟ ᱨᱮᱸᱜᱮᱡ ᱠᱚᱣᱟᱜ, ᱱᱟᱪᱟᱨ ᱠᱚᱣᱟᱜ ᱪᱮᱫ ᱠᱟᱛᱷᱟ ᱦᱚᱸ ᱵᱟᱝ ᱜᱮ ᱡᱚᱣᱟᱜ᱾ ᱨᱮᱸᱜᱮᱡ ᱠᱚᱠᱚ ᱡᱚᱡᱚᱢ ᱦᱚᱪᱚᱜ ᱠᱟᱱ ᱠᱤᱥᱟᱹᱲ ᱴᱷᱮᱱ, ᱵᱟᱝ ᱜᱟᱱᱚᱜᱼᱟ ᱨᱟᱡᱽ ᱠᱚ ᱴᱷᱮᱱ ᱪᱮᱫ ᱜᱮ ᱢᱮᱢᱮᱱ᱾ ᱮᱠᱮᱱ ᱠᱤᱥᱟᱹᱲ ᱞᱟᱹᱴᱷᱩ ᱦᱚᱲ ᱠᱚ ᱟᱹᱵᱨᱩᱵ ᱠᱟᱠᱚ, ᱚᱠᱚ ᱞᱟᱹᱜᱤᱫ ᱫᱤᱥᱚᱢ ᱫᱩᱞᱟᱹᱲ ᱥᱟᱣᱠᱟ ᱛᱟᱠᱚ᱾ ᱨᱟᱡᱚᱜ ᱠᱚᱦᱚᱸ ᱞᱟᱡ ᱠᱚ ᱫᱷᱩᱣᱟᱹᱣ ᱨᱮᱸᱜᱮᱡ ᱠᱚᱣᱟᱜ, ᱟᱡ ᱠᱟᱛᱷᱟᱭ ᱨᱮᱸᱜᱮᱡ ᱠᱚᱠᱚ ᱫᱚ ᱮᱠᱮᱱ ᱦᱚᱦᱟᱜ᱾ ᱡᱚᱢ ᱠᱟᱛᱮᱫ ᱪᱚᱝ ᱵᱟᱝ ᱠᱟᱛᱮᱫ ᱪᱚᱝ ᱢᱩᱡ ᱠᱚ ᱞᱮᱠᱟ ᱠᱟᱹᱢᱤ ᱨᱮᱵᱚᱱ ᱫᱷᱩᱨᱟᱹᱣ ᱠᱚᱜᱼᱟ ᱦᱚᱲ ᱠᱚ ᱛᱟᱠᱟ᱾ ᱠᱩᱞ ᱵᱟᱱᱟ ᱠᱚ ᱞᱟᱜᱟ ᱠᱟᱛᱮᱫ ᱵᱤᱨᱢᱟ ᱜᱟᱡᱟᱲ ᱴᱟᱺᱰᱤ ᱠᱟᱛᱮᱫ ᱵᱮᱱᱟᱣᱟᱵᱚᱱ ᱟᱦᱟᱨ ᱰᱟᱦᱟᱨ᱾ ᱡᱚᱢ ᱵᱮᱲᱟ ᱜᱮ ᱟᱨᱦᱚᱸ ᱦᱚᱲ ᱠᱚ ᱞᱟᱦᱟ ᱦᱮᱡ ᱮᱱ᱾ ᱵᱟᱫᱟᱢ ᱞᱮᱠᱟ ᱠᱩᱭᱰᱤ ᱫᱟᱨᱮ ᱨᱮᱫᱚ ᱮᱠᱮᱱ, ᱱᱮ ᱦᱚᱲ ᱫᱚ ᱡᱟᱣᱜᱮ ᱟᱫᱚ ᱮᱠᱮᱱ ᱛᱤᱜᱮ᱾ ᱠᱟᱹᱢᱤ ᱠᱟᱛᱮᱫ ᱵᱟᱹᱱᱩᱜ ᱛᱟᱵᱚᱱ ᱟᱹᱣᱨᱤ ᱜᱮ, ᱱᱮ ᱦᱚᱲ ᱫᱚ ᱡᱟᱣᱜᱮ ᱟᱫᱚ ᱮᱠᱮᱱ ᱛᱤᱜᱮ᱾ ᱵᱚᱦᱚᱜ ᱛᱤᱨᱩᱵ ᱛᱟᱦᱮᱱ ᱠᱷᱚᱱᱟᱜ ᱜᱩᱡᱩᱜ ᱵᱮᱥᱟ, ᱦᱟᱹᱲᱩᱵ ᱠᱟᱛᱮᱫ ᱜᱩᱡᱩᱜ ᱵᱮᱥᱟ ᱫᱤᱥᱚᱢ ᱦᱟᱥᱟ᱾ ᱰᱟᱹᱱ ᱞᱮᱠᱟ ᱠᱚ ᱡᱮᱵᱮᱫ ᱵᱚᱱᱟ ᱨᱟᱡᱽ ᱠᱚᱫᱚ, ᱱᱮ ᱱᱟᱦᱟᱪᱟᱨ ᱛᱤᱢᱤᱱ ᱫᱤᱱ ᱵᱚ ᱥᱟᱦᱟᱣ ᱟᱫᱚ᱾ ᱵᱚᱦᱚᱜ ᱵᱟᱵᱚᱱ ᱛᱤᱨᱩᱵ ᱜᱚᱫᱟ, ᱛᱟᱯᱟᱢ ᱟᱵᱚᱱ, ᱫᱤᱥᱚᱢ ᱞᱟᱹᱜᱤᱫ ᱦᱮᱨᱮᱞ ᱦᱮᱨᱮᱞ ᱧᱟᱯᱟᱢ ᱟᱵᱚᱱ᱾ ᱟᱹᱭᱩᱨ ᱨᱮᱫᱚ ᱦᱮᱱᱟᱜ ᱠᱤᱱᱟ ᱠᱟᱹᱱᱦᱩ ᱥᱤᱫᱩ, ᱥᱩᱛᱩᱜ ᱨᱮᱫᱚ ᱦᱮᱱᱟᱜ ᱠᱤᱱᱟ ᱵᱷᱟᱭᱨᱳ ᱪᱟᱸᱫᱩ᱾ ᱥᱮᱸᱰᱟᱭᱮᱱᱟ ᱜᱩᱡᱩᱜ ᱠᱟᱛᱮᱫ ᱜᱚᱡ ᱨᱮ, ᱜᱩᱡᱩᱜ ᱜᱩᱡ ᱨᱮ ᱨᱮᱜᱽᱲᱟ ᱴᱟᱢᱟᱠ ᱚᱨᱚᱝ ᱢᱮᱥᱮ ᱟᱨᱦᱚᱸ ᱱᱚᱛᱮ ᱥᱟᱠᱣᱟ ᱟᱢᱟᱜ᱾ ᱥᱩᱠᱨᱤ ᱞᱮᱠᱟ ᱛᱮᱨᱟᱝ ᱠᱚᱢᱟ ᱯᱷᱟᱨᱟᱠ ᱠᱷᱚᱱᱟᱜ, ᱠᱟᱹᱯᱤ ᱛᱮᱵᱚᱱ ᱦᱮᱞᱮᱡ ᱠᱚᱣᱟ ᱥᱟᱶᱨᱮ ᱦᱮᱱᱟᱜ᱾ ᱵᱚᱦᱚᱜ ᱪᱟᱞᱟᱜ ᱪᱩᱯᱤ ᱪᱟᱞᱟᱜ ᱵᱟᱵᱚᱱ ᱵᱟᱛᱟᱣ, ᱟᱵᱚᱱ ᱨᱮᱭᱟᱜ ᱟᱹᱭᱫᱟᱹᱨᱤ ᱫᱚ ᱫᱮᱵᱚᱱ ᱦᱟᱛᱟᱣ᱾ ᱛᱤᱥ ᱨᱮᱦᱚᱸ ᱵᱟᱝ ᱟᱹᱭᱫᱟᱹᱨᱤ ᱫᱚ ᱠᱚᱭᱛᱮ ᱧᱟᱢᱚᱜ, ᱠᱚᱭᱛᱮ ᱧᱟᱢᱚᱜ ᱪᱮᱫ ᱦᱚᱸ ᱜᱮ ᱵᱟᱝ ᱰᱷᱮᱨ ᱫᱚ ᱫᱟᱢᱟᱜ᱾ ᱚᱠᱟ ᱨᱮᱫᱚᱭ ᱩᱢᱩᱞ ᱠᱟᱵᱚᱱ ᱢᱟᱨᱟᱝ ᱵᱩᱨᱩ, ᱩᱱᱤ ᱜᱮᱥᱮ ᱟᱵᱚᱱ ᱨᱤᱱᱤᱡ ᱥᱚᱨᱮᱥ ᱜᱩᱨᱩ᱾ ᱧᱩᱢ ᱠᱤᱱᱟᱵᱚᱱ ᱢᱟᱨᱟᱝ ᱵᱩᱨᱩ ᱡᱟᱦᱮᱨ ᱮᱨᱟ, ᱧᱩᱢ ᱛᱚᱨᱟ ᱜᱮ ᱡᱟᱦᱮᱨ ᱮᱨᱟ ᱫᱟᱲᱮ ᱮᱨᱟ᱾ ᱥᱟᱹᱨᱫᱤᱭᱟᱠᱟᱱ ᱛᱟᱯᱟᱢ ᱨᱮᱵᱚᱱ ᱠᱷᱚᱸᱡᱟᱜ ᱜᱮᱭᱟ᱾ ᱚᱠᱛᱚ ᱱᱟᱹᱯᱤᱛ ᱟᱵᱚ ᱫᱚᱵᱚᱱ ᱨᱟᱡᱚᱜ ᱜᱮᱭᱟ᱾ ᱛᱚ ᱱᱚᱣᱟ ᱛᱟᱦᱮᱸ ᱠᱟᱱᱟ ᱥᱟᱱᱛᱟᱲ ᱦᱩᱞ ᱤᱫᱤ ᱠᱟᱛᱮᱫ, ᱢᱮᱱᱫᱚ ᱦᱩᱞ ᱨᱮ ᱚᱱᱚᱬᱦᱮ, ᱢᱟᱱᱚᱛᱟᱱ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱜᱚᱢᱠᱮ ᱟᱹᱰᱤ ᱱᱟᱯᱟᱭ ᱛᱮ ᱱᱚᱣᱟ ᱦᱩᱞ ᱨᱮᱱᱟᱜ ᱡᱟᱦᱟᱸ, ᱦᱩᱞ ᱤᱫᱤ ᱠᱟᱛᱮᱫ ᱡᱟᱦᱟᱸ ᱵᱚᱨᱱᱚᱱᱟ, ᱚᱱᱟ ᱚᱱᱚᱬᱦᱮ ᱛᱟᱞᱟᱛᱮ ᱟᱵᱚ ᱠᱚ ᱥᱟᱢᱟᱝ ᱨᱮ ᱯᱷᱚᱴᱮᱞ ᱥᱚᱫᱚᱨ ᱦᱚᱪᱚ ᱟᱠᱟᱫᱟ᱾ ᱟᱨ ᱱᱚᱣᱟ ᱠᱚᱜᱮ ᱛᱷᱟᱨ ᱠᱮ ᱛᱷᱟᱨ ᱦᱩᱞ ᱨᱮ ᱚᱠᱟ ᱞᱮᱠᱟ ᱥᱟᱱᱛᱟᱲ ᱠᱚ ᱨᱚᱰᱚᱡ ᱠᱚᱪᱞᱚᱱ ᱦᱚᱪᱚᱜ ᱠᱟᱱ ᱛᱟᱦᱮᱸᱫ ᱡᱚᱢᱤᱫᱟᱨ ᱥᱟᱶᱛᱮ ᱤᱝᱨᱮᱡᱽ ᱠᱚ, ᱟᱨ ᱚᱱᱟ ᱠᱚ ᱵᱟᱠᱷᱨᱟ ᱜᱮ ᱱᱚᱣᱟ ᱚᱱᱚᱬᱦᱮ ᱫᱚ ᱟᱹᱰᱤ ᱢᱚᱡᱽ ᱛᱮᱭ ᱜᱟᱜ ᱜᱟᱵᱟᱱ ᱟᱠᱟᱫᱟ᱾ ᱢᱟ ᱮᱱᱠᱷᱟᱱ ᱱᱚᱣᱟ ᱫᱚ 12 ᱪᱟᱱᱟᱪ ᱨᱮᱱᱟᱜ ᱡᱟᱦᱟᱸ ᱢᱟᱨᱮ ᱥᱤᱞᱮᱵᱟᱥ, ᱩᱱᱠᱩᱣᱟᱜ ᱱᱚᱣᱟ ᱚᱱᱚᱬᱦᱮ ᱫᱚ ᱢᱮᱱᱟᱜ ᱟᱠᱟᱫᱟ᱾ ᱟᱨ ᱱᱤᱭᱟᱹ ᱨᱮᱱᱟᱜ ᱡᱟᱦᱟᱸ ᱠᱩᱠᱞᱤ ᱛᱮᱞᱟ ᱠᱚ ᱦᱩᱭᱩᱜᱼᱟ, ᱚᱱᱟ ᱛᱟᱭᱚᱢ ᱫᱟᱨᱟᱢ ᱵᱚᱱ ᱜᱟᱞᱢᱟᱨᱟᱣᱟ᱾ ᱱᱤᱛ ᱫᱷᱟᱹᱨᱤᱡ ᱫᱚ ᱱᱚᱰᱮ ᱜᱤᱧ ᱢᱩᱪᱟᱹᱫ ᱮᱫᱟ᱾